ᱮᱱᱟᱢ ᱡᱚᱢ ᱫᱟᱲᱮᱭᱟᱜᱼᱟ ᱥᱮ ᱟᱭ? ᱡᱚᱢ ᱫᱟᱲᱮᱭᱟᱜᱼᱟ᱾ ᱩᱱᱤ ᱵᱟᱢ ᱡᱚᱢ ᱠᱷᱟᱱ ᱟᱫᱷᱤᱠᱟᱜ ᱛᱟᱢᱟ᱾ ᱡᱚᱢ ᱫᱟᱲᱮᱭᱟᱜᱼᱟᱢ ᱩᱱᱟᱹᱜ? ᱦᱮᱸ? ᱡᱚᱢ ᱫᱟᱲᱮᱭᱟᱜᱼᱟᱢ? ᱵᱟᱢ ᱡᱚᱢ ᱫᱟᱲᱮᱭᱟᱜᱼᱟ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 22 ᱡᱟᱱᱩᱣᱟᱨᱤ, ᱟᱨ ᱱᱤᱛᱚᱜ ᱜᱮ ᱩᱢ ᱯᱷᱨᱮᱥ ᱵᱟᱲᱟ ᱠᱚᱫᱚ ᱦᱩᱭᱮᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 3ᱴᱟ ᱵᱟᱡᱟᱜ ᱞᱟᱹᱜᱤᱫ ᱱᱟ, 10 ᱢᱤᱱᱤᱴ ᱵᱟᱹᱠᱤ ᱢᱮᱱᱟᱜᱼᱟ᱾ ᱟᱨ ᱛᱮᱦᱮᱧ ᱫᱚ ᱟᱞᱮ ᱫᱚ ᱢᱟᱜᱽ ᱵᱚᱸᱜᱟᱜ ᱠᱟᱱᱟᱞᱮ ᱦᱟᱸᱜ᱾ ᱟᱨ ᱱᱤᱛᱚᱜ ᱜᱮ ᱯᱩᱨᱟᱹ ᱩᱢ ᱯᱷᱨᱮᱥ ᱵᱟᱲᱟ ᱦᱩᱭᱮᱱᱟ᱾ ᱟᱨ ᱱᱤᱛᱚᱜ ᱡᱟᱦᱮᱨ ᱪᱟᱞᱟᱣ ᱦᱩᱭᱩᱜ ᱞᱟᱹᱜᱤᱫ ᱥᱚᱲᱮ ᱡᱚᱢ ᱦᱟᱸᱜ᱾ ᱟᱨ ᱮᱱᱟᱝ ᱨᱮᱠᱚ ᱪᱟᱞᱟᱣ ᱠᱟᱱᱟ ᱤᱧ ᱵᱟᱵᱟ ᱛᱟᱠᱚ ᱟᱨ ᱤᱧ ᱫᱟᱫᱟ ᱛᱟᱠᱚ ᱠᱚ ᱪᱟᱞᱟᱣ ᱠᱟᱱᱟ᱾ ᱟᱨ ᱱᱤᱛᱚᱜ ᱤᱧ ᱪᱟᱞᱟᱜ ᱞᱟᱹᱜᱤᱫ ᱤᱧ ᱥᱚᱲᱮ ᱡᱚᱢ᱾ ᱵᱷᱟᱹᱜᱟᱹᱱ ᱫᱚ ᱪᱟᱞᱟᱣᱮᱱᱟ? ᱚᱱᱛᱮ ᱟᱢ ᱜᱮᱠᱤᱱ ᱛᱟᱺᱜᱤ ᱟᱠᱟᱫ ᱢᱮᱭᱟ᱾ ᱦᱮᱸ᱾ ᱱᱤᱛᱚᱜ ᱪᱟᱞᱟᱜ ᱞᱟᱹᱜᱤᱫ ᱟᱞᱮ ᱥᱚᱲᱮ ᱡᱚᱢ ᱦᱟᱸᱜ, ᱵᱷᱟᱹᱜᱟᱹᱱ ᱛᱟᱞᱮ ᱟᱨ ᱵᱟᱹᱵᱩ ᱢᱮᱱᱟᱭᱟ, ᱢᱟᱨᱥᱟᱞ ᱵᱟᱹᱵᱩ, ᱩᱱᱠᱩ᱾ ᱟᱨ ᱚᱢᱚᱨ ᱢᱟ ᱥᱠᱩᱞ ᱠᱷᱚᱱᱟᱜ ᱟᱹᱣᱨᱤ ᱦᱤᱡᱩᱜᱼᱟᱭ, ᱩᱱᱤ ᱫᱚ ᱦᱟᱸᱜ ᱵᱟᱞᱮ ᱛᱟᱺᱜᱤ ᱠᱟᱱᱟ᱾ ᱟᱞᱮ ᱜᱮᱞᱮ ᱪᱟᱞᱟᱜ ᱠᱟᱱᱟ, ᱮᱱᱟᱝ ᱨᱮᱠᱚ ᱪᱟᱞᱟᱣ ᱠᱟᱱᱟ᱾ ᱡᱷᱤ ᱛᱤᱠᱤᱱ ᱦᱟᱱᱮ ᱢᱤᱫ ᱫᱤᱱ ᱯᱟᱛᱟ ᱦᱤᱞᱳᱜ ᱨᱮ ᱦᱮᱡ ᱟᱠᱟᱱᱟ, ᱡᱷᱤ ᱛᱤᱠᱤᱱ ᱵᱟᱹᱠᱤᱱ ᱪᱟᱞᱟᱣ ᱟᱠᱟᱱ ᱜᱮ᱾ 5 ᱫᱤᱱ ᱱᱮ ᱥᱟᱠᱨᱟᱛ ᱛᱟᱦᱮᱱ ᱫᱚ᱾ ᱚᱱᱟᱛᱮ 5 ᱫᱤᱱ ᱟᱹᱣᱨᱤ ᱦᱩᱭᱩᱜ ᱛᱮ ᱵᱟᱹᱞᱤᱧ ᱪᱟᱞᱟᱜ ᱠᱟᱱᱟ᱾ ᱦᱳᱭ᱾ ᱩᱱᱤ ᱫᱚ ᱛᱟᱞᱟ ᱡᱷᱤ ᱠᱟᱱᱟᱭ, ᱩᱱᱤ ᱵᱟᱝᱟ, ᱦᱤᱲᱤᱧ ᱠᱮᱫ᱾ ᱤᱧ ᱫᱚ ᱦᱚᱯᱚᱱ᱾ ᱩᱱᱤ ᱫᱚ ᱦᱚᱯᱚᱱ ᱡᱷᱤ ᱠᱟᱱᱟᱭ, ᱩᱱᱤ ᱫᱚ ᱛᱟᱞᱟ ᱡᱷᱤ᱾ ᱦᱮᱸ᱾ ᱵᱚᱭᱦᱟ ᱞᱮᱠᱟ ᱠᱤᱱ ᱧᱮᱞᱚᱜ ᱠᱟᱱᱟ ᱥᱮ ᱵᱟᱝ? ᱵᱚᱭᱦᱟ ᱞᱮᱠᱟ ᱵᱤᱱ ᱧᱮᱞᱚᱜ ᱠᱟᱱᱟ ᱥᱮ ᱵᱟᱝ ᱟᱹᱵᱤᱱ? ᱟᱫᱚ ᱦᱮᱸ ᱪᱚ᱾ ᱚᱱᱟ ᱫᱚ ᱟᱯᱮ ᱜᱮ ᱞᱟᱹᱭ ᱯᱮ, ᱵᱚᱭᱦᱟ ᱞᱮᱠᱟ ᱠᱤᱱ ᱧᱮᱞᱚᱜ ᱠᱟᱱᱟ ᱥᱮ ᱵᱟᱝ? ᱟᱹᱞᱤᱧ, ᱟᱯᱮ ᱜᱮ ᱞᱟᱹᱭ ᱯᱮ, ᱧᱮᱞᱚᱜ ᱠᱟᱱᱟ ᱥᱮ ᱵᱟᱝ ᱵᱚᱭᱦᱟ ᱞᱮᱠᱟ? ᱡᱚᱲᱣᱟ ᱠᱟᱱᱟ ᱠᱤᱱ, ᱢᱤᱫ ᱜᱮᱠᱤᱱ ᱧᱮᱞᱚᱜ ᱠᱟᱱᱟ᱾ ᱢᱤᱫ ᱜᱮᱠᱤᱱ ᱧᱮᱞᱚᱜ ᱠᱟᱱᱟ, ᱱᱩᱭ ᱫᱚ ᱢᱟᱨᱟᱝ ᱜᱮ ᱟᱨ ᱱᱩᱭ ᱫᱚ ᱦᱩᱰᱤᱧ ᱜᱮ᱾ ᱟᱨ ᱵᱮᱴᱟ ᱫᱚ ᱡᱟᱹᱯᱤᱫ ᱠᱮᱜᱼᱟᱭ᱾ ᱦᱟᱯᱮ ᱩᱱᱤ ᱪᱤᱱᱛᱟᱹᱭᱮᱫᱼᱟᱭ, ᱞᱟᱹᱭᱮᱫᱼᱟᱭ ᱥᱚᱲᱮ ᱡᱚᱢ ᱵᱟᱭ ᱥᱚᱲᱮ ᱡᱚᱢ ᱵᱟᱭ ᱪᱟᱞᱟᱜᱼᱟ, ᱩᱱᱤ ᱫᱚ ᱡᱟᱹᱯᱤᱫ ᱠᱮᱜᱼᱟᱭ᱾ ᱚᱢᱚᱨ ᱫᱚ ᱟᱹᱣᱨᱤ ᱦᱤᱡᱩᱜᱼᱟ ᱥᱠᱩᱞ ᱠᱷᱚᱱᱟᱜ? ᱩᱱᱤ ᱫᱚ 5 ᱵᱟᱡᱮ ᱴᱤᱭᱩᱥᱚᱱ ᱛᱟᱨᱟᱜ ᱫᱚ ᱦᱟᱸᱜ᱾ ᱪᱚᱞᱚ, ᱚᱠᱟᱭᱮᱱᱟ ᱵᱷᱟᱹᱜᱟᱹᱱ? ᱵᱷᱟᱹᱜᱟᱹᱱ ᱚᱠᱟᱭᱮᱱᱟ? ᱪᱟᱞᱟᱣᱮᱱᱟ? ᱤᱧ ᱫᱚ ᱥᱚᱲᱮ ᱡᱚᱢᱤᱧ ᱪᱟᱞᱟᱜ ᱠᱟᱱᱟ᱾ ᱦᱳᱭ᱾ চলো। পালাই যাবে। আওয়াজ করবে তো। আওয়াজও করবে আর তুরন্ত পালাই যাবে। বহুত স্পিড দৌড়ে। ᱱᱚᱣᱟ ᱰᱟᱝ ᱫᱚ ᱪᱮᱫ ᱵᱟᱠᱷᱨᱟ? ᱥᱚᱲᱮ ᱫᱚ᱾ ᱪᱚᱞᱚ, ᱥᱚᱲᱮ ᱡᱚᱢ᱾ ᱥᱮ ᱟᱢ ᱫᱚ ᱵᱟᱢ ᱪᱟᱞᱟᱜᱼᱟ? ᱤᱥᱤᱱ ᱟᱠᱟᱱᱟ᱾ ᱟᱢ ᱫᱚᱢ ᱦᱮᱡ ᱟᱠᱟᱱᱟ? ᱪᱚᱞᱚ᱾ ᱪᱚᱞᱚ, ᱪᱚᱞᱚ᱾ ᱪᱚᱞᱚ, ᱟᱞᱮ ᱞᱮ ᱪᱟᱞᱟᱣ ᱦᱟᱛᱟᱲᱚᱜ ᱠᱟᱱᱟ᱾ ᱚᱠᱚᱭ? ᱦᱮᱸ ᱪᱚ᱾ ᱵᱟᱵᱮᱱ? ᱞᱚᱪᱷᱢᱚᱱ ᱛᱟᱹᱠᱤᱱ ᱠᱤᱱ ᱪᱟᱞᱟᱣ ᱠᱟᱱᱟ᱾ ᱚ᱾ ᱥᱩᱢᱚᱱ, ᱥᱩᱢᱚᱱ᱾ ᱦᱳᱭ, ᱥᱩᱢᱚᱱ᱾ ᱩᱱᱤ ᱩᱢ ᱟᱛᱮ ᱠᱚ ᱪᱟᱞᱟᱣ ᱮᱱᱟ ᱵᱩᱡᱷᱟᱹ᱾ ᱪᱚᱞᱚ, ᱱᱟᱜ ᱱᱚᱣᱟ ᱵᱳᱛᱚᱞ ᱥᱟᱵ ᱠᱟᱜ ᱢᱮ, ᱟᱢ ᱫᱚ ᱵᱳᱛᱚᱞ ᱥᱟᱵ ᱠᱟᱜ ᱛᱟᱵᱚᱱ᱾ ᱪᱚᱞᱚ ᱵᱚᱱ ᱟᱫᱚ᱾ ᱨᱟᱠᱟᱵ ᱫᱟᱲᱮᱭᱟᱜ ᱟᱢ ᱵᱷᱟᱜᱮ? ᱞᱟᱴᱟ ᱯᱟᱴᱟ ᱦᱚᱨ ᱛᱮᱞᱮ ᱪᱟᱞᱟᱜ ᱠᱟᱱᱟ᱾ ᱫᱤᱲᱟᱹᱝ ᱦᱚᱨ᱾ ᱪᱚᱞᱚ ᱵᱚᱱ, ᱡᱟᱦᱮᱨ ᱥᱮᱴᱮᱨ ᱦᱩᱭᱱᱟ᱾ ᱱᱚᱜᱼᱚᱭ ᱛᱚᱨᱟ, ᱱᱚᱜᱼᱚ ᱱᱟ ᱜᱮ ᱡᱟᱦᱮᱨ᱾ ᱟᱨ ᱩᱠᱩᱨ ᱦᱚᱲ ᱢᱟ ᱵᱟᱹᱱᱩᱜ ᱠᱚᱫᱚ, ᱚᱠᱟᱨᱮ? ᱧᱮᱞ ᱢᱮ, ᱠᱷᱟᱹᱞᱤ ᱜᱮᱭᱟ᱾ ᱚᱠᱟ ᱥᱮᱱ ᱛᱮ ᱦᱚᱨ ᱢᱮᱱᱟᱜᱼᱟ? ᱛᱮᱦᱮᱧ ᱫᱚ ᱢᱤᱫ ᱫᱷᱟᱨᱮ ᱨᱮᱠᱚ ᱥᱚᱲᱮᱭᱟ ᱥᱮ ᱢᱟᱜᱽ ᱵᱚᱸᱜᱟ ᱠᱟᱱᱟ᱾ ᱟᱨ ᱞᱟᱴᱟ ᱥᱮᱫ ᱨᱮᱠᱚ ᱥᱚᱲᱮᱭᱟ᱾ ᱦᱚᱨ ᱵᱟᱞᱮ ᱧᱟᱢᱮᱫ, ᱚᱠᱟ ᱥᱮᱱ ᱛᱮᱞᱮ ᱪᱟᱞᱟᱜᱼᱟ᱾ ᱛᱚ ᱟᱞᱮᱭᱟᱜ ᱡᱟᱦᱮᱨ ᱫᱚ ᱱᱚᱜᱼᱚ ᱱᱟ ᱠᱟᱱᱟ, ᱟᱨ ᱥᱚᱲᱮ ᱫᱚ ᱱᱟᱜ ᱱᱚᱛᱮ ᱨᱮ ᱞᱟᱴᱟ ᱥᱮᱱ ᱨᱮᱠᱚ ᱥᱚᱲᱮᱭᱟ᱾ ᱦᱮᱸ? ᱪᱮᱫ ᱡᱟᱹᱱᱩᱢ, ᱠᱩᱲᱤᱫ ᱨᱟᱢᱟ ᱡᱟᱹᱱᱩᱢ᱾ ᱯᱩᱨᱟᱹ ᱞᱟᱴᱟ ᱨᱮ ᱥᱚᱲᱮ ᱦᱩᱭᱩᱜ ᱠᱟᱱᱟ ᱛᱟᱦᱮᱸᱫ᱾ ᱵᱤᱨ ᱞᱮᱠᱟ ᱵᱩᱡᱷᱟᱹᱜ ᱠᱟᱱᱟ ᱱᱚᱰᱮ, ᱵᱤᱨ ᱞᱟᱴᱟ ᱞᱮᱠᱟ᱾ ᱯᱩᱨᱟᱹ ᱯᱮ ᱞᱟᱜ ᱥᱚᱢᱟᱱ ᱠᱟᱜᱼᱟ? ᱞᱟᱜ ᱥᱚᱢᱟᱱ ᱠᱟᱜᱼᱟ ᱞᱮ᱾ ᱮᱱᱟᱢ ᱡᱚᱢ ᱫᱟᱲᱮᱭᱟᱜᱼᱟ ᱥᱮ ᱟᱭ? ᱡᱚᱢ ᱫᱟᱲᱮᱭᱟᱜᱼᱟ᱾ ᱩᱱᱤ ᱵᱟᱢ ᱡᱚᱢ ᱠᱷᱟᱱ ᱟᱫᱷᱤ ᱠᱟᱜ ᱛᱟᱢᱟ᱾ ᱡᱚᱢ ᱫᱟᱲᱮᱭᱟᱜ ᱟᱢ ᱩᱱᱟᱹᱜ? ᱡᱚᱢ ᱫᱟᱲᱮᱭᱟᱜᱼᱟ? ᱵᱟᱢ ᱡᱚᱢ ᱫᱟᱲᱮᱭᱟᱜᱼᱟ? ᱤᱫᱤ ᱠᱮᱫ ᱛᱟᱢ ᱫᱚᱠᱚ ᱟᱢᱟᱜ ᱥᱚᱲᱮ ᱢᱟ᱾ ᱦᱮᱸ? ᱵᱟᱹᱵᱩ, ᱟᱢ ᱫᱟᱫᱟ ᱫᱚ ᱞᱚᱪᱷᱢᱚᱱ ᱵᱟᱢ ᱟᱹᱜᱩ ᱞᱮᱫᱮ? ᱩᱱᱤ ᱫᱚ ᱥᱠᱩᱞ ᱪᱟᱞᱟᱣ ᱠᱟᱱᱟ᱾ ᱥᱠᱩᱞ? ᱪᱚᱞᱚ ᱵᱚᱱ ᱡᱚᱢ ᱞᱮᱜᱮ ᱵᱚᱱ ᱟᱫᱚ᱾ ᱞᱟᱭᱤᱵᱷ ᱨᱮ ᱢᱮᱱᱟᱢᱟ ᱥᱮ ᱪᱮᱫ? ᱢᱟ ᱞᱟᱹᱭ ᱢᱮ᱾ ᱟᱨ ᱪᱮᱫ ᱤᱧ ᱞᱟᱹᱭᱟ? ᱪᱮᱫ ᱞᱮᱠᱟ ᱥᱚᱲᱮ ᱠᱚ? ᱥᱚᱲᱮ ᱠᱚ ᱱᱟᱯᱟᱭ ᱜᱮ᱾ ᱢᱟᱜᱽ ᱵᱚᱸᱜᱟ ᱨᱮ᱾ ᱟᱯᱮ ᱟᱹᱣᱨᱤ ᱡᱚᱢ ᱦᱩᱭᱩᱜᱼᱟ ᱥᱮ ᱟᱯᱱᱟᱨ ᱦᱚᱸ ᱱᱟᱜ ᱪᱤᱠᱟᱹᱢ ᱴᱷᱤᱠᱟᱹ ᱫᱟᱲᱮᱭᱟᱜᱼᱟ ᱴᱮᱥᱴ ᱵᱮᱱᱟᱣ ᱠᱟᱱᱟ ᱥᱮ ᱵᱟᱝ, ᱦᱮᱸ ᱥᱮ? ᱡᱚᱢ ᱞᱟᱹᱜᱤᱫ ᱯᱟᱛᱲᱟ ᱠᱚ ᱥᱟᱵ ᱨᱮᱰᱤᱭᱮᱫᱼᱟ᱾ ᱱᱤᱛᱚᱜ ᱫᱚ ᱡᱚᱢ ᱦᱩᱭᱩᱜᱼᱟ᱾ ᱱᱚᱛᱮ ᱠᱚ ᱡᱚᱢ ᱠᱚ ᱪᱷᱩᱴᱟᱹᱣ ᱠᱟᱱᱟ ᱠᱚᱲᱟ ᱠᱚ᱾ ᱱᱚᱛᱮ ᱠᱚ ᱫᱮᱠᱷᱟ ᱠᱚ᱾ ᱠᱟᱰᱟ ᱠᱟᱱᱟ ᱠᱤᱱ ᱩᱱᱠᱤᱱ, ᱤᱫᱤᱭᱟᱠᱤᱱ ᱦᱩᱭᱩᱜᱼᱟ᱾ ᱦᱮᱸ? ᱠᱟᱰᱟ ᱠᱚ ᱞᱚᱜᱚᱱ ᱞᱚᱜᱚᱱ ᱮᱢᱟ ᱠᱚᱯᱮ᱾ ᱛᱚ ᱥᱚᱲᱮ ᱠᱚᱫᱚ ᱡᱚᱢ ᱵᱟᱲᱟ ᱦᱩᱭᱱᱟ ᱱᱚᱜᱼᱚᱭ ᱱᱤᱛᱚᱜ ᱜᱮ᱾ ᱡᱚᱢ ᱵᱟᱲᱟ ᱦᱩᱭ ᱠᱟᱛᱮ ᱱᱚᱜᱼᱚᱭ ᱱᱤᱛᱚᱜ ᱱᱚᱛᱮ ᱨᱮ ᱛᱤᱸᱜᱩ ᱵᱟᱲᱟ ᱦᱩᱭ ᱠᱟᱱᱟ᱾ ᱟᱨ ᱛᱮᱦᱮᱧ ᱢᱟ ᱦᱟᱸᱜ ᱢᱟᱜᱽ ᱵᱚᱸᱜᱟ ᱠᱟᱱᱟ, ᱛᱚ ᱛᱮᱦᱮᱧ ᱫᱚ ᱱᱚᱰᱮ ᱠᱟᱹᱴᱤᱡ ᱜᱟᱞᱢᱟᱨᱟᱣ ᱢᱮᱱᱟᱜᱼᱟ᱾ ᱛᱚ ᱛᱮᱦᱮᱧ ᱢᱟ ᱦᱟᱸᱜ ᱢᱟᱜᱽ ᱵᱚᱸᱜᱟ ᱠᱟᱱᱟ, ᱛᱚ ᱪᱮᱫ ᱠᱚᱪᱚ ᱦᱟᱸᱜ ᱜᱟᱞᱢᱟᱨᱟᱣ ᱢᱮᱱᱟᱜᱼᱟ ᱟᱹᱰᱤ ᱠᱤᱪᱷᱩ᱾ ᱟᱨ ᱜᱟᱞᱢᱟᱨᱟᱣ ᱵᱟᱲᱟ ᱦᱩᱭ ᱠᱟᱛᱮ ᱱᱤᱛᱚᱜ ᱫᱚ ᱚᱲᱟᱜ ᱥᱮᱱ ᱜᱮ ᱦᱟᱸᱜ ᱪᱟᱞᱟᱣ ᱦᱩᱭᱩᱜᱼᱟ᱾ ᱥᱚᱲᱮ ᱯᱩᱨᱟᱹ ᱟᱹᱰᱤ ᱡᱳᱨᱤᱧ ᱡᱚᱢ ᱵᱤᱭᱮᱱᱟ, ᱞᱟᱡ ᱠᱚ ᱯᱩᱨᱟᱹ ᱟᱹᱰᱤ ᱴᱮᱥ ᱴᱮᱥ ᱵᱤᱭᱮᱱᱟ᱾ ᱟᱨ ᱱᱤᱛᱚᱜ ᱫᱚ ᱚᱲᱟᱜ ᱥᱮᱱ ᱜᱮᱞᱮ ᱨᱩᱣᱟᱹᱲ ᱠᱟᱱᱟ᱾ ᱯᱩᱨᱟᱹ ᱥᱚᱲᱮ ᱟᱹᱰᱤ ᱡᱳᱨ ᱞᱮ ᱡᱚᱢ ᱵᱤᱭᱮᱱᱟ, ᱴᱮᱥ ᱴᱮᱥ᱾ ᱱᱚᱛᱮ ᱨᱮ ᱢᱮᱱᱟᱜ ᱠᱚ ᱛᱟᱞᱮᱭᱟ ᱟᱞᱮ ᱨᱮᱱ ᱠᱚᱲᱟ ᱠᱚ᱾ ᱪᱮᱫ ᱞᱮᱠᱟ ᱥᱚᱲᱮ ᱯᱩᱨᱟᱹᱢ ᱡᱚᱢ ᱵᱤᱭᱮᱱᱟ ᱟᱢ? ᱟᱹᱰᱤ ᱠᱮᱴᱮᱡ᱾ ᱟᱢ? ᱥᱚᱠᱛᱚ, ᱟᱹᱰᱤ ᱠᱮᱴᱮᱡ ᱜᱮ᱾ ᱟᱢ? ᱯᱩᱨᱟᱹ ᱞᱮ ᱡᱚᱢ ᱠᱮᱫ᱾ ᱯᱩᱨᱟᱹ ᱡᱩᱴᱤ ᱡᱚᱴᱟᱜ ᱡᱚᱢ ᱦᱩᱭᱱᱟ᱾ ᱛᱚ ᱚᱲᱟᱜ ᱛᱮ ᱥᱮᱴᱮᱨ ᱦᱩᱭᱱᱟ ᱱᱤᱛᱚᱜ ᱜᱮ᱾ ᱪᱮᱫ ᱵᱤᱱ ᱤᱭᱟᱹᱭᱮᱫᱼᱟ? ᱢᱩᱱᱜᱟᱹ ᱵᱮᱴᱟ, ᱢᱩᱱᱜᱟᱹ ᱵᱟᱦᱟ, ᱢᱩᱱᱜᱟᱹ ᱵᱟᱦᱟ᱾ ᱛᱮᱦᱮᱧ ᱫᱚ ᱥᱚᱲᱮ᱾ ᱥᱚᱲᱮ ᱞᱟᱹᱜᱤᱫ ᱞᱮ, ᱥᱚᱲᱮ᱾ ᱦᱳᱭ, ᱟᱯᱮ ᱫᱚ ᱡᱟᱦᱟᱸ ᱨᱮᱯᱮ ᱡᱚᱢ ᱟᱹᱜᱩ ᱠᱮᱫ ᱫᱚ᱾ ᱟᱞᱮ ᱯᱩᱨᱟᱹ ᱢᱩᱱᱜᱟᱹ ᱵᱟᱦᱟ ᱞᱮ ᱥᱚᱲᱮᱭᱟ᱾ ᱢᱩᱱᱜᱟᱹ ᱵᱟᱦᱟ, ᱫᱟᱹᱞ ᱠᱚ, ᱟᱹᱞᱩ ᱠᱚ᱾ ᱢᱩᱱᱜᱟᱹ ᱵᱟᱦᱟ ᱜᱚᱫ ᱮᱱᱛᱮ? ᱦᱚᱸ, ᱵᱟᱦᱟᱭᱮᱱᱟ᱾ ᱵᱮᱥ ᱴᱷᱤᱠ ᱫᱚ ᱵᱟᱭ ᱵᱟᱦᱟ ᱠᱟᱱᱟ ᱥᱮ? ᱵᱟᱦᱟ ᱟᱠᱟᱱᱟ, ᱡᱚᱛᱚ ᱠᱚ ᱴᱮᱸᱜᱚᱡ ᱪᱟᱵᱟ ᱠᱮᱫ ᱛᱟᱵᱚᱱᱟ᱾ ᱱᱤᱛᱚᱜ ᱵᱟᱵᱟ ᱛᱟᱹᱞᱤᱧ ᱪᱟᱞᱟᱣ ᱞᱮᱱᱟ᱾ ᱦᱚᱲ ᱠᱚ ᱴᱮᱸᱜᱚᱡ ᱠᱟᱱᱟ᱾ ᱟᱫᱚ ᱵᱟᱝᱠᱷᱟᱱ ᱫᱚ ᱩᱱᱟᱹᱜ ᱢᱟᱨᱟᱝ ᱫᱟᱨᱮ ᱡᱚᱛᱚ ᱠᱚ ᱴᱮᱸᱜᱚᱡ ᱪᱟᱵᱟ ᱠᱮᱫᱟ᱾ ᱟᱞᱮ ᱢᱟ ᱥᱚᱲᱮ ᱞᱮ ᱡᱚᱢ ᱟᱹᱜᱩ ᱠᱮᱫ ᱡᱟᱦᱮᱨ ᱠᱷᱚᱱᱟᱜ, ᱟᱫᱚ ᱟᱨᱚ ᱠᱚ ᱥᱚᱲᱮᱭᱮᱫᱼᱟ ᱚᱲᱟᱜ ᱨᱮ ᱛᱟᱞᱮ᱾ ᱢᱩᱱᱜᱟᱹ ᱵᱟᱦᱟ ᱠᱚ ᱥᱚᱲᱮ ᱞᱟᱹᱜᱤᱫ᱾ ᱟᱭᱳ ᱛᱟᱹᱠᱤᱱ ᱠᱤᱱ ᱪᱷᱩᱴᱟᱹᱣ ᱟᱠᱟᱱᱟ ᱠᱤᱱ, ᱱᱩᱠᱤᱱ ᱱᱚᱛᱮ ᱨᱮ ᱡᱷᱤ ᱢᱮᱱᱟᱭᱟ᱾ ᱟᱨ ᱱᱚᱛᱮ ᱨᱮ ᱱᱩᱠᱩ ᱠᱚ ᱫᱩᱲᱩᱵ ᱯᱟᱱᱛᱮ ᱠᱟᱱᱟ, ᱪᱮᱫ ᱠᱚᱪᱚ ᱠᱚ ᱜᱟᱞᱢᱟᱨᱟᱜ ᱠᱟᱱᱟ᱾ ᱪᱮᱫ ᱠᱚᱯᱮ ᱜᱟᱞᱢᱟᱨᱟᱜ ᱠᱟᱱᱟ ᱟᱯᱮ ᱫᱚ? ᱥᱚᱲᱮ ᱜᱮ, ᱛᱮᱦᱮᱧ ᱫᱚ ᱥᱚᱲᱮ ᱵᱟᱲᱟ ᱦᱩᱭᱩᱜᱼᱟ᱾ ᱛᱤᱱᱟᱹᱜ ᱯᱮ ᱥᱟᱨᱮᱡᱮᱜᱼᱟ? ᱥᱚᱲᱮ ᱠᱚ ᱟᱸᱥᱚᱜ ᱠᱟᱱᱟ, ᱟᱞᱮ ᱢᱟᱞᱮ ᱡᱚᱢ ᱟᱹᱜᱩ ᱠᱮᱜᱼᱟ ᱡᱟᱦᱮᱨ ᱠᱷᱚᱱᱟᱜ ᱥᱚᱲᱮ᱾ ᱫᱩᱲᱩᱵ ᱟᱠᱟᱱᱟ᱾ ᱱᱤᱱᱟᱹᱜ ᱱᱤᱱᱟᱹᱜ ᱠᱟᱛᱮ ᱨᱮᱦᱚᱸ ᱢᱤᱫᱴᱤᱡ ᱵᱚᱸᱜᱟ, ᱢᱟᱜᱽ ᱵᱚᱸᱜᱟ ᱚᱱᱠᱟ ᱞᱟᱹᱭ ᱢᱮ᱾ ᱦᱮᱸ, ᱛᱚ ᱵᱟᱲᱟᱭ ᱜᱮ ᱮᱱᱟᱝ ᱤᱧ ᱞᱟᱹᱭ ᱟᱠᱟᱫ ᱠᱚᱫᱚ, ᱛᱮᱦᱮᱧ ᱫᱚ ᱢᱟᱜᱽ ᱞᱮ ᱵᱚᱸᱜᱟᱭᱮᱱᱟ, ᱚᱱᱟ ᱵᱟᱠᱷᱨᱟ ᱜᱮ ᱡᱟᱦᱮᱨ ᱥᱚᱲᱮ ᱠᱮᱜᱼᱟ ᱞᱮ, ᱡᱚᱢ ᱠᱮᱜᱼᱟ ᱞᱮ᱾ ᱟᱨ ᱟᱞᱮ ᱢᱟ ᱡᱟᱦᱮᱨ ᱥᱚᱲᱮ ᱞᱮ ᱡᱚᱢ ᱠᱮᱜᱼᱟ, ᱟᱫᱚ ᱚᱲᱟᱜ ᱨᱮᱢᱟ ᱥᱚᱲᱮ ᱡᱚᱢ ᱥᱟᱱᱟᱭᱮᱫ ᱠᱚᱣᱟ, ᱟᱞᱮ ᱞᱮ ᱡᱚᱢ ᱠᱮᱫ ᱠᱷᱟᱱ ᱫᱚ, ᱟᱫᱚ ᱚᱱᱟ ᱢᱩᱱᱜᱟᱹ ᱵᱟᱦᱟ ᱦᱟᱸᱜ ᱥᱚᱲᱮ ᱞᱟᱹᱜᱤᱫ ᱟᱠᱚ ᱛᱮᱦᱮᱧ ᱫᱚ᱾ ᱡᱷᱤ ᱪᱷᱩᱴᱟᱹᱣ ᱟᱠᱟᱱᱟ᱾ ᱦᱟᱱᱮ ᱡᱷᱤ ᱫᱚ ᱩᱴᱷᱟᱹᱣ ᱮᱱᱟᱭ, ᱛᱟᱞᱟ ᱡᱷᱤ ᱫᱚ᱾ ᱪᱟᱞᱟᱣ ᱮᱱᱟᱭ ᱩᱱᱤ ᱫᱚ᱾ ᱮᱠᱞᱟ ᱜᱮ? ᱮᱠᱞᱟ ᱜᱮ, ᱟᱫᱚ ᱠᱩᱢᱟᱹᱝ ᱢᱟ ᱵᱟᱭ ᱦᱮᱡ ᱟᱠᱟᱱ ᱫᱚ᱾ ᱵᱟᱢ ᱤᱫᱤ ᱦᱚᱴᱚ ᱠᱟᱫᱮ, ᱜᱟᱰᱟ ᱵᱟᱢ ᱯᱟᱨᱚᱢ ᱦᱚᱴᱚ ᱠᱟᱫᱮ, ᱜᱟᱰᱟ ᱵᱟᱢ ᱯᱟᱨᱚᱢ ᱦᱚᱴᱚ ᱠᱟᱫᱮ? ᱦᱳᱭ, ᱯᱟᱨᱚᱢ ᱦᱚᱴᱚ ᱠᱟᱫᱮ, ᱮᱱᱟᱝ ᱨᱮ ᱪᱟᱞᱟᱣ ᱮᱱᱟ, ᱜᱟᱰᱟ ᱨᱮᱜᱮ, ᱦᱮᱸ᱾ ᱟᱫᱚ ᱫᱟᱹᱭ ᱡᱷᱤᱧ ᱢᱮᱛᱟᱭ ᱠᱟᱱ ᱜᱮᱭᱟ᱾ ᱯᱩᱨᱟᱹ ᱫᱚᱢᱮ ᱫᱚ ᱵᱟᱭ ᱯᱷᱩᱴᱟᱹᱣ ᱠᱟᱱᱟ ᱵᱟᱦᱟ ᱫᱚ, ᱤᱱᱠᱟᱹ ᱱᱟᱥᱮ ᱱᱟᱥᱮ ᱜᱮ ᱱᱚᱜᱼᱚᱭ ᱵᱷᱩᱴᱩᱵ ᱵᱷᱩᱴᱩᱵ ᱜᱮ ᱢᱮᱱᱟᱜᱼᱟ᱾ ᱱᱚᱝᱠᱟᱱᱟᱜ ᱜᱮ ᱥᱤᱵᱤᱞᱟ᱾ ᱥᱚᱲᱮ ᱫᱚ ᱱᱚᱝᱠᱟᱱᱟᱜ ᱜᱮ ᱥᱤᱵᱤᱞᱟ᱾ ᱛᱚ ᱱᱤᱛᱚᱜ ᱚᱠᱛᱚ ᱦᱩᱭᱩᱜ ᱠᱟᱱᱟ ᱧᱤᱫᱟᱹ ᱨᱮᱱᱟᱜ 9:20, ᱟᱨ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ᱾ ᱛᱚ ᱛᱮᱦᱮᱧ ᱢᱟᱞᱮ ᱥᱚᱲᱮ ᱫᱟᱠᱟ ᱟᱠᱟᱜᱼᱟ, ᱟᱨ ᱦᱟᱱᱛᱮ ᱨᱮ ᱵᱟᱹᱦᱩ ᱫᱚ ᱡᱚᱢᱮ ᱪᱷᱩᱴᱟᱹᱣ ᱟᱠᱟᱱᱟ, ᱟᱨ ᱤᱧ ᱦᱚᱸ ᱱᱤᱛᱚᱜ ᱤᱧ ᱡᱚᱢᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾ ᱥᱟᱹᱜᱩᱱ ᱧᱤᱫᱟᱹ, ᱵᱟᱭ ᱵᱟᱭ᱾